ᱡᱚᱦᱟᱨ ᱜᱟᱛᱮ ᱠᱚ, ᱱᱚᱜᱼᱚᱭ ᱡᱟᱦᱟᱸ ᱮᱦᱚᱵ ᱨᱮ ᱵᱷᱤᱰᱤᱭᱳ ᱠᱞᱤᱯ ᱵᱚᱱ ᱧᱮᱞ ᱠᱮᱫ, ᱱᱚᱣᱟ ᱫᱚ ᱢᱤᱫᱴᱮᱡ ᱟᱵᱚ ᱥᱟᱱᱛᱷᱟᱞᱤ ᱥᱤᱭᱳ ᱥᱟᱦᱮᱵ ᱠᱟᱱᱟᱭ, ᱢᱮᱛᱟᱜ ᱢᱮ ᱚᱧᱪᱚᱞ ᱚᱫᱷᱤᱠᱟᱨᱤ ᱠᱟᱱᱟᱭ, ᱟᱨ ᱥᱟᱶᱛᱮ ᱢᱤᱫᱴᱮᱡ ᱪᱷᱟᱹᱛᱤᱠ ᱡᱟᱹᱛ ᱡᱟᱦᱟᱸ ᱫᱚ ᱩᱱᱤ ᱥᱟᱶᱛᱮ ᱞᱟᱹᱲᱦᱟᱹᱭ ᱮ ᱢᱮᱱᱮᱫ ᱠᱟᱱ ᱟᱵᱚᱨᱮᱱ ᱥᱤᱭᱳ ᱥᱟᱦᱮᱵ ᱥᱟᱶᱛᱮ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ ᱡᱟᱦᱟᱸ ᱫᱚ ᱱᱩᱭ ᱥᱤᱭᱳ ᱥᱟᱦᱮᱵ ᱚᱝᱜᱚᱱᱵᱟᱲᱤ ᱥᱠᱩᱞ ᱨᱮ ᱡᱟᱸᱪ ᱯᱟᱲᱛᱟᱞ ᱞᱟᱹᱜᱤᱫ ᱪᱟᱞᱟᱣ ᱞᱮᱱᱟ᱾ ᱛᱚ ᱜᱟᱛᱮ ᱠᱚ, ᱚᱝᱜᱚᱱᱵᱟᱲᱤ ᱡᱟᱦᱟᱸᱭ ᱪᱟᱹᱞᱩᱭᱮᱫ ᱠᱟᱱ ᱵᱷᱟᱨᱛᱤ ᱫᱮᱵᱤ ᱟᱨ ᱩᱱᱤ ᱨᱮᱱ ᱟᱡ ᱡᱟᱶᱟᱭ ᱢᱮᱛᱟᱜ ᱢᱮ ᱵᱟᱥᱩᱫᱮᱵ ᱢᱚᱱᱰᱚᱞ, ᱡᱟᱦᱟᱸ ᱱᱩᱭ ᱟᱵᱚᱨᱮᱱ ᱥᱤᱭᱳ ᱥᱟᱦᱮᱵ ᱠᱟᱱᱟᱭ ᱥᱮ ᱢᱮᱛᱟᱜ ᱢᱮ ᱚᱧᱪᱚᱞ ᱚᱫᱷᱤᱠᱟᱨᱤ ᱠᱟᱱᱟᱭ, ᱡᱟᱦᱟᱸ ᱚᱱᱟ ᱚᱝᱜᱚᱱᱵᱟᱲᱤ ᱪᱟᱞᱟᱣ ᱞᱮᱱ ᱡᱟᱸᱪ ᱯᱟᱲᱛᱟᱞ ᱞᱟᱹᱜᱤᱫ ᱡᱮ ᱚᱱᱟ ᱥᱠᱩᱞ ᱨᱮ ᱡᱚᱢ ᱧᱩ ᱪᱮᱫ ᱞᱮᱠᱟ ᱦᱩᱭᱩᱜ ᱠᱟᱱᱟ ᱜᱤᱫᱽᱨᱟᱹ ᱠᱚᱣᱟᱜ, ᱟᱨ ᱡᱚᱢ ᱧᱩ ᱪᱮᱫ ᱞᱮᱠᱟ ᱠᱚ ᱡᱚᱢ ᱧᱩ ᱦᱚᱪᱚᱭᱮᱫ ᱠᱚᱣᱟ, ᱥᱟᱶᱛᱮ ᱥᱠᱩᱞ ᱨᱮᱭᱟᱜ ᱱᱤᱨᱤᱠᱠᱷᱚᱱ ᱞᱟᱹᱜᱤᱫ ᱢᱮᱛᱟᱜ ᱢᱮ ᱡᱟᱸᱪ ᱯᱟᱲᱛᱟᱞ ᱞᱟᱹᱜᱤᱫ ᱪᱟᱞᱟᱣ ᱞᱮᱱᱟ᱾ ᱛᱚ ᱜᱟᱛᱮ ᱠᱚ, ᱡᱟᱦᱟᱸ ᱜᱮ ᱚᱱᱟ ᱚᱝᱜᱚᱱᱵᱟᱲᱤ ᱥᱠᱩᱞ ᱨᱮ ᱡᱮᱭᱥᱮ ᱜᱮ ᱵᱚᱞᱚᱭᱮᱱᱟ, ᱛᱮᱭᱥᱮ ᱜᱮ ᱡᱟᱦᱟᱸ ᱫᱚ ᱚᱝᱜᱚᱱᱵᱟᱲᱤ ᱪᱟᱹᱞᱩᱭᱮᱫ ᱠᱟᱱ ᱩᱱᱤ ᱵᱷᱟᱨᱛᱤ ᱫᱮᱵᱤ ᱨᱮᱱ ᱟᱡ ᱡᱟᱶᱟᱭ ᱚᱱᱟ ᱫᱩᱣᱟᱹᱨ ᱠᱷᱚᱱ ᱜᱮ ᱞᱟᱜᱟ ᱨᱩᱣᱟᱹᱲ ᱮᱫᱮ ᱠᱟᱱᱟ, ᱢᱮᱛᱟᱭ ᱠᱟᱱᱟ, "ᱟᱢ ᱫᱚᱢ ᱚᱠᱚᱭ ᱠᱟᱱᱟ? ᱛᱩᱢ ᱠᱚᱱ ᱦᱳ ᱭᱟᱦᱟᱸ ᱜᱷᱩᱥᱱᱮ ᱣᱟᱞᱮ?" ᱟᱨ ᱚᱱᱠᱟᱭ ᱢᱮᱛᱟᱭ ᱠᱟᱱᱟ ᱜᱟᱛᱮ ᱠᱚ, ᱡᱟᱦᱟᱸ ᱫᱚ ᱩᱱᱤ ᱞᱟᱹᱭ ᱠᱟᱱᱟ ᱟᱹᱰᱤ ᱢᱚᱸᱡᱽ ᱛᱮ ᱢᱮᱛᱟᱭ ᱠᱟᱱᱟ, "ᱤᱧ ᱫᱚ ᱢᱤᱫᱴᱮᱡ ᱥᱤᱭᱳ ᱥᱟᱦᱮᱵ ᱠᱟᱹᱱᱟᱹᱧ, ᱢᱮᱛᱟᱜ ᱢᱮ ᱚᱧᱪᱚᱞ ᱚᱫᱷᱤᱠᱟᱨᱤ ᱠᱟᱹᱱᱟᱹᱧ", ᱟᱹᱰᱤ ᱢᱚᱸᱡᱽ ᱛᱮ ᱥᱟᱢᱡᱷᱟᱣ ᱮᱫᱮ ᱠᱟᱱᱟ᱾ ᱢᱮᱱᱠᱷᱟᱱ ᱜᱟᱛᱮ ᱠᱚ, ᱩᱱᱤ ᱵᱟᱭ ᱥᱟᱢᱡᱷᱟᱜ ᱠᱟᱱᱟ ᱟᱨ ᱱᱚᱣᱟ ᱚᱝᱜᱚᱱᱵᱟᱲᱤ ᱥᱠᱩᱞ ᱨᱮ ᱡᱟᱸᱪ ᱞᱟᱹᱜᱤᱫ ᱵᱟᱭ, ᱥᱮ ᱚᱱᱟ ᱥᱠᱩᱞ ᱵᱟᱭ ᱧᱮᱞ ᱦᱚᱪᱚᱣᱟᱭ ᱠᱟᱱᱟ, ᱵᱷᱤᱛᱨᱤ ᱵᱚᱞᱚ ᱠᱟᱛᱮ ᱵᱟᱭ ᱧᱮᱞ ᱦᱚᱪᱚᱣᱟᱭ ᱠᱟᱱᱟ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ ᱡᱟᱦᱟᱸ ᱫᱚ, ᱟᱨ ᱩᱱᱤ ᱟᱹᱰᱤ ᱡᱟᱹᱥᱛᱤ ᱜᱮ ᱨᱟᱸᱜᱟᱜ ᱠᱟᱱᱟᱭ ᱟᱨ ᱛᱤ ᱛᱮ ᱥᱟᱵ ᱥᱟᱵ ᱠᱟᱛᱮ ᱞᱟᱹᱲᱦᱟᱹᱭ ᱞᱟᱹᱜᱤᱫ ᱜᱚᱴᱟᱭ ᱠᱟᱱᱟ, ᱡᱟᱦᱟᱸ ᱫᱚ ᱩᱱᱤ ᱵᱟᱥᱩᱫᱮᱵ ᱢᱚᱱᱰᱚᱞ ᱠᱟᱱᱟᱭ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ, ᱱᱩᱭ ᱫᱚ ᱟᱹᱰᱤ ᱪᱷᱳᱴᱟᱭ ᱥᱟᱢᱡᱷᱟᱣ ᱠᱮᱫᱮᱭᱟ ᱟᱨ ᱟᱹᱰᱤ ᱠᱟᱹᱴᱤᱡ ᱮ ᱢᱮᱛᱟᱭ ᱠᱟᱱᱟ, ᱡᱟᱦᱟᱸ ᱨᱚᱲ ᱦᱚᱸ ᱵᱚᱱ ᱟᱸᱡᱚᱢ ᱠᱮᱫ ᱜᱮ, ᱡᱟᱦᱟᱸ ᱱᱚᱜᱼᱚᱭ ᱵᱷᱤᱰᱤᱭᱳ ᱠᱞᱤᱯ ᱵᱚᱱ ᱧᱮᱞᱮᱫ ᱠᱟᱱ᱾ ᱛᱚ ᱜᱟᱛᱮ ᱠᱚ, ᱱᱚᱜᱼᱚᱭ ᱯᱮ ᱟᱸᱡᱚᱢ ᱠᱮᱫ, ᱡᱟᱦᱟᱸ ᱫᱚ ᱛᱤᱱᱟᱹᱜ ᱠᱟᱹᱴᱤᱡ ᱮ ᱥᱟᱢᱡᱷᱟᱣ ᱠᱮᱫᱮᱭᱟ ᱟᱵᱚ ᱥᱟᱱᱛᱷᱟᱞᱤ ᱚᱫᱷᱤᱠᱟᱨᱤ ᱠᱟᱱᱛᱮ, ᱢᱮᱛᱟᱜ ᱢᱮ ᱱᱩᱭ ᱚᱧᱪᱚᱞ ᱚᱫᱷᱤᱠᱟᱨᱤ ᱠᱟᱱᱟᱭ, ᱮᱱᱦᱚᱸ ᱱᱩᱭ ᱢᱮᱛᱟᱜ ᱢᱮ ᱤᱱᱟᱹᱜ ᱠᱟᱹᱴᱤᱡ ᱮ ᱥᱟᱢᱡᱷᱟᱣ ᱠᱮᱫᱮᱭᱟ᱾ ᱛᱚ ᱜᱟᱛᱮ ᱠᱚ, ᱡᱮᱭᱥᱮ ᱵᱚᱱ ᱵᱟᱲᱟᱭ ᱠᱮᱫ ᱟᱨ ᱱᱚᱣᱟ ᱵᱷᱤᱰᱤᱭᱳ ᱨᱮᱵᱚᱱ ᱵᱟᱲᱟᱭᱟ, ᱛᱚ ᱜᱟᱛᱮ ᱠᱚ, ᱧᱮᱞ ᱫᱟᱲᱮᱭᱟᱜ ᱠᱟᱱᱟ ᱵᱚᱱ, ᱥᱟᱱᱛᱷᱟᱞ ᱦᱚᱲ ᱠᱟᱱᱛᱮ ᱟᱨ ᱥᱟᱱᱛᱷᱟᱞᱤ ᱚᱫᱷᱤᱠᱟᱨᱤ ᱵᱮᱱᱟᱣ ᱠᱟᱱᱛᱮ ᱪᱮᱫ ᱱᱩᱭᱟᱜ ᱫᱚ ᱤᱡᱽᱡᱚᱛ ᱥᱚᱢᱢᱟᱱ ᱵᱟᱹᱱᱩᱜ ᱛᱟᱭᱟ? ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ, ᱩᱱᱠᱩ ᱫᱚᱠᱚ ᱦᱩᱫᱤᱥ ᱡᱟᱹᱱᱤᱡ ᱱᱩᱭ ᱫᱚ ᱟᱝᱜᱩᱴᱷᱟ ᱪᱷᱟᱯ ᱠᱟᱱ ᱜᱮᱭᱟ, ᱥᱮ ᱱᱩᱭ ᱫᱚ ᱥᱮ ᱯᱟᱲᱦᱟᱣ ᱞᱮᱠᱷᱟ ᱵᱟᱹᱱᱩᱭᱟ, ᱮᱭᱥᱮ ᱛᱮᱜᱮ ᱱᱩᱠᱨᱤ ᱯᱟᱥᱮᱡ ᱧᱟᱢ ᱠᱟᱫᱟᱭ, ᱥᱮ ᱚᱧᱪᱚᱞ ᱚᱫᱷᱤᱠᱟᱨᱤ ᱥᱮ ᱥᱤᱭᱳ ᱥᱟᱦᱮᱵ ᱫᱚ ᱮᱭᱥᱮ ᱛᱮᱜᱮ ᱵᱮᱱᱟᱣ ᱠᱟᱱᱟ᱾ ᱱᱩᱠᱩᱣᱟᱜ ᱠᱮᱦᱱᱮ ᱠᱮ ᱢᱚᱛᱞᱚᱵ ᱫᱚ ᱱᱚᱣᱟ ᱠᱟᱱᱟ᱾ ᱛᱚ ᱜᱟᱛᱮ ᱠᱚ, ᱦᱟᱝᱜᱟ ᱢᱟᱝᱜᱟ ᱦᱩᱭᱱᱟ ᱟᱨ ᱟᱹᱰᱤ ᱟᱭᱢᱟ ᱠᱟᱛᱷᱟᱭ ᱢᱮᱛᱟᱣ ᱫᱮᱭᱟ ᱟᱵᱚᱨᱮᱱ ᱱᱩᱭ ᱥᱤᱭᱳ ᱥᱟᱦᱮᱵ, ᱢᱮᱛᱟᱜ ᱢᱮ ᱟᱵᱚᱨᱮᱱ ᱚᱧᱪᱚᱞ ᱚᱫᱷᱤᱠᱟᱨᱤ, ᱢᱮᱛᱟᱜ ᱢᱮ ᱦᱚᱲ ᱵᱟᱲᱟᱭ ᱠᱮᱫᱮᱭᱟ ᱱᱩᱭ ᱫᱚ ᱦᱚᱲ ᱠᱟᱱᱟᱭ, ᱛᱚ ᱚᱱᱠᱟ ᱞᱮᱠᱟᱛᱮ ᱱᱩᱭ ᱫᱚ ᱟᱹᱰᱤ ᱟᱱᱟᱯ ᱥᱟᱱᱟᱯ ᱮ ᱨᱚᱲ ᱠᱮᱫᱟ ᱩᱱᱤ ᱥᱟᱢᱟᱝ ᱨᱮ᱾ ᱛᱚ ᱜᱟᱛᱮ ᱠᱚ, ᱱᱚᱣᱟ ᱵᱷᱤᱰᱤᱭᱳ ᱨᱮᱵᱚᱱ ᱵᱟᱲᱟᱭᱟ ᱡᱟᱦᱟᱸ ᱫᱚ ᱱᱩᱭ ᱤᱱᱟᱹᱜ ᱫᱷᱟᱹᱵᱤᱡ ᱮ ᱨᱚᱲ ᱦᱚᱪᱚᱭᱮᱱᱟ, ᱢᱮᱱᱠᱷᱟᱱ ᱩᱱᱤ ᱟᱵᱚᱨᱮᱱ ᱥᱤᱭᱳ ᱥᱟᱦᱮᱵ ᱪᱮᱫ ᱞᱮᱠᱟ ᱦᱚᱸ ᱵᱟᱭ ᱨᱚᱲ ᱞᱮᱫᱮᱭᱟ᱾ ᱢᱮᱱᱠᱷᱟᱱ ᱜᱟᱛᱮ ᱠᱚ, ᱱᱩᱭ ᱟᱨᱮᱥᱴ ᱠᱟᱛᱮ ᱠᱚ ᱤᱫᱤ ᱠᱮᱫᱮᱭᱟ, ᱢᱮᱛᱟᱜ ᱢᱮ ᱱᱩᱭ ᱡᱮᱦᱮᱞ ᱠᱚ ᱤᱫᱤᱭᱮ ᱠᱟᱱᱟ᱾ ᱱᱚᱣᱟ ᱵᱷᱤᱰᱤᱭᱳ ᱨᱮᱦᱚᱸᱧ ᱩᱫᱩᱜ ᱟᱵᱚᱱᱟ᱾ ᱥᱟᱶᱛᱮ ᱜᱟᱛᱮ ᱠᱚ, ᱱᱚᱣᱟᱧ ᱵᱟᱰᱟᱭ ᱦᱚᱪᱚ ᱵᱚᱱᱟ, ᱱᱚᱣᱟ ᱜᱷᱚᱴᱚᱱᱟ ᱫᱚ ᱚᱠᱟ ᱨᱮᱭᱟᱜ ᱠᱟᱱᱟ᱾ ᱛᱚ ᱜᱟᱛᱮ ᱠᱚ, ᱱᱚᱣᱟ ᱜᱷᱚᱴᱚᱱᱟ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮᱭᱟᱜ ᱡᱟᱢᱛᱟᱲᱟ ᱡᱮᱞᱟ ᱟᱨ ᱠᱟᱨᱢᱟᱴᱟᱲ ᱯᱨᱚᱠᱷᱚᱸᱰ ᱨᱮᱭᱟᱜ ᱠᱟᱱᱟ, ᱡᱟᱦᱟᱸ ᱫᱚ ᱟᱹᱛᱩ ᱦᱩᱭᱩᱜ ᱠᱟᱱ ᱥᱤᱛᱟᱠᱟᱴᱟ ᱟᱹᱛᱩ ᱨᱮᱱ ᱠᱟᱱᱟᱭ᱾ ᱟᱨ ᱱᱚᱣᱟ ᱥᱤᱛᱟᱠᱟᱴᱟ ᱟᱹᱛᱩ ᱨᱮᱜᱮ ᱟᱵᱚᱨᱮᱱ ᱚᱧᱪᱚᱞ ᱚᱫᱷᱤᱠᱟᱨᱤ, ᱢᱮᱛᱟᱜ ᱢᱮ ᱥᱤᱳ ᱥᱟᱦᱮᱵᱽ, ᱡᱟᱦᱟᱸ ᱫᱚ ᱦᱩᱭᱩᱜ ᱠᱟᱱ ᱪᱩᱱᱟᱨᱟᱢ ᱦᱮᱢᱵᱨᱚᱢ, ᱱᱩᱭ ᱚᱸᱰᱮ ᱡᱟᱸᱪ ᱞᱟᱹᱜᱤᱫ ᱪᱟᱞᱟᱣ ᱞᱮᱱᱟ, ᱡᱟᱸᱪ ᱯᱟᱲᱛᱟᱞ ᱞᱟᱹᱜᱤᱫ ᱪᱟᱞᱟᱣ ᱞᱮᱱᱟ᱾ ᱱᱚᱣᱟ ᱚᱝᱜᱚᱱᱵᱟᱲᱤ ᱥᱠᱩᱞ ᱨᱮ ᱪᱮᱫ ᱞᱮᱠᱟ ᱡᱚᱢ ᱧᱩ ᱦᱩᱭᱩᱜ ᱠᱟᱱᱟ, ᱪᱮᱫ ᱠᱚᱨᱮᱱᱟᱜ ᱠᱟᱹᱢᱤ ᱢᱮᱱᱟᱜᱼᱟ, ᱟᱨ ᱵᱟᱝᱠᱷᱟᱡ ᱱᱚᱣᱟ ᱠᱚ ᱞᱟᱹᱜᱤᱫ ᱚᱞ ᱟᱫᱮᱨ ᱦᱩᱭᱩᱜᱼᱟ, ᱟᱨ ᱢᱚᱡᱽ ᱠᱷᱚᱡ ᱢᱚᱡᱽ ᱱᱚᱣᱟ ᱚᱝᱜᱚᱱᱵᱟᱲᱤ ᱥᱠᱩᱞ ᱨᱮ ᱡᱟᱦᱟᱱᱟᱜ ᱠᱚ ᱢᱚᱡᱽ ᱠᱚ ᱧᱟᱢ ᱢᱟ ᱜᱤᱫᱽᱨᱟᱹ ᱠᱚ, ᱡᱚᱛᱚ ᱞᱮᱠᱟᱱᱟᱜ ᱥᱩᱵᱤᱫᱷᱟ ᱠᱚ ᱧᱟᱢ ᱢᱟ ᱜᱤᱫᱽᱨᱟᱹ ᱠᱚ᱾ ᱱᱚᱝᱠᱟᱱᱟᱜ ᱞᱟᱹᱜᱤᱫ ᱱᱩᱠᱩ ᱡᱟᱸᱪ ᱯᱟᱲᱛᱟᱞ ᱞᱟᱹᱜᱤᱫ ᱠᱚ ᱦᱤᱡᱩᱜ ᱠᱟᱱᱟ᱾ ᱢᱮᱱᱠᱷᱟᱱ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ, ᱫᱩᱠ ᱨᱮᱭᱟᱜ ᱠᱟᱛᱷᱟ ᱫᱚ ᱱᱚᱣᱟ ᱠᱟᱱ ᱜᱮᱭᱟ, ᱡᱮᱭᱥᱮ ᱠᱤ ᱱᱩᱭ ᱵᱟᱰᱟᱭ ᱠᱮᱫᱟ, ᱱᱩᱭ ᱫᱚ ᱢᱤᱫᱴᱮᱡ ᱵᱟᱥᱩᱫᱮᱵ ᱢᱚᱱᱰᱚᱞ ᱫᱚ ᱱᱩᱭ ᱢᱤᱫᱴᱮᱡ ᱱᱮᱛᱟ ᱞᱮᱠᱟᱱᱤᱡ ᱠᱟᱱᱟᱭ᱾ ᱟᱨ ᱜᱟᱛᱮ ᱠᱚ, ᱱᱩᱭ ᱫᱚ ᱟᱭᱟᱜ ᱱᱮᱛᱟ ᱨᱮᱭᱟᱜ ᱯᱟᱣᱟᱨ ᱮ ᱩᱫᱩᱜ ᱮᱫ ᱛᱟᱦᱮᱱᱟ, ᱢᱮᱱᱠᱷᱟᱱ ᱵᱟᱭ ᱵᱟᱲᱟᱭ ᱢᱮᱱᱛᱮ ᱱᱤᱱᱟᱹᱜ ᱠᱟᱹᱴᱤᱡ ᱮ ᱥᱟᱢᱡᱷᱟᱣ ᱠᱮᱫᱮᱭᱟ᱾ ᱥᱤᱳ ᱥᱟᱦᱮᱵᱽ ᱧᱮᱞᱛᱮ ᱡᱚᱛᱚ ᱦᱚᱲ ᱠᱚ ᱵᱚᱛᱚᱨᱚᱜ ᱠᱟᱱᱟ, ᱢᱮᱱᱠᱷᱟᱱ ᱜᱟᱛᱮ ᱠᱚ, ᱱᱩᱭ ᱵᱟᱠᱚ ᱵᱚᱛᱚᱨ ᱫᱮᱭᱟ, ᱪᱮᱫᱟᱜ ᱥᱮ ᱱᱩᱭ ᱫᱚ ᱦᱚᱲ ᱦᱚᱯᱚᱱ ᱠᱟᱱᱟᱭ, ᱚᱱᱟ ᱤᱭᱟᱹᱛᱮ᱾ ᱛᱚ ᱜᱟᱛᱮ ᱠᱚ, ᱱᱚᱣᱟ ᱵᱷᱤᱰᱤᱭᱳ ᱨᱮ ᱧᱮᱞ ᱦᱚᱪᱚᱭᱮᱫ ᱵᱚᱱᱟ, ᱡᱟᱦᱟᱸ ᱫᱚ ᱱᱩᱭ ᱦᱚᱲ, ᱡᱟᱦᱟᱸ ᱫᱚ ᱱᱩᱭ ᱵᱟᱥᱩᱫᱮᱵ ᱠᱟᱱᱟᱭ, ᱱᱩᱭ ᱱᱤᱛᱚᱜ ᱡᱮᱞ ᱠᱚ ᱤᱫᱤᱭᱮᱫᱮ ᱠᱟᱱᱟ᱾ ᱟᱨ ᱜᱟᱛᱮ ᱠᱚ, ᱛᱚ ᱱᱚᱜᱼᱚᱭ ᱯᱮ ᱧᱮᱞ ᱫᱟᱲᱮᱭᱟᱭ ᱠᱟᱱ ᱜᱮᱭᱟ, ᱡᱟᱦᱟᱸ ᱫᱚ ᱱᱤᱛᱚᱜ ᱥᱟᱵ ᱠᱟᱛᱮ ᱠᱚ ᱤᱫᱤᱭᱮᱫᱮ ᱠᱟᱱᱟ ᱯᱩᱞᱤᱥ᱾ ᱟᱨ ᱱᱩᱭ ᱜᱟᱹᱰᱤ ᱨᱮ ᱢᱮᱱᱟᱭ, ᱱᱩᱭ ᱠᱟᱱ ᱜᱮᱭᱟᱭ᱾ ᱟᱨ ᱧᱮᱞ ᱫᱟᱲᱮᱭᱟᱭ ᱠᱟᱱᱟ ᱯᱮ, ᱱᱤᱛᱚᱜ ᱫᱚᱠᱚ ᱡᱮᱞ ᱠᱚ ᱤᱫᱤᱭᱮᱫᱮ ᱠᱟᱱᱟ᱾ ᱱᱚᱜᱼᱚ ᱱᱟ ᱜᱮ ᱡᱟᱦᱟᱸ ᱫᱚ ᱥᱟᱹᱨᱤ ᱠᱟᱛᱷᱟ ᱠᱟᱱᱟ, ᱡᱟᱦᱟᱸ ᱦᱚᱲ ᱛᱩᱞᱩᱡ ᱱᱚᱝᱠᱟᱱᱟᱜ ᱜᱮ 1 ᱜᱷᱚᱱᱴᱟ ᱠᱮ ᱟᱱᱫᱟᱨ ᱱᱩᱭ ᱦᱚᱲ ᱠᱚ ᱜᱨᱮᱯᱛᱟᱨ ᱠᱮᱫᱮᱭᱟ᱾ ᱥᱟᱶᱛᱮ ᱜᱟᱛᱮ ᱠᱚ, ᱵᱟᱰᱟᱭ ᱧᱟᱢᱚᱜ ᱠᱟᱱᱟ, ᱡᱟᱦᱟᱸ ᱫᱚ ᱱᱩᱭ ᱜᱨᱮᱯᱛᱟᱨ ᱞᱟᱹᱜᱤᱫ ᱠᱚ ᱪᱟᱞᱟᱣ ᱞᱮᱱᱟ, ᱡᱟᱦᱟᱸ ᱫᱚ ᱱᱩᱭ ᱪᱮᱛᱟᱱ ᱨᱮ ᱟᱭᱢᱟ ᱰᱷᱮᱨ ᱮᱯᱷᱟᱭᱟᱨ ᱮ ᱫᱟᱨᱡᱽ ᱠᱮᱫᱟ᱾ ᱟᱨ ᱱᱩᱭ ᱡᱟᱦᱟᱸ ᱫᱚ ᱥᱟᱥᱟᱵ ᱞᱟᱹᱜᱤᱫ ᱠᱚ ᱪᱟᱞᱟᱣ ᱞᱮᱱᱟ, ᱩᱱ ᱡᱚᱠᱷᱮᱡ ᱱᱩᱭ ᱚᱸᱰᱮ ᱠᱷᱚᱡ ᱫᱟᱹᱲ ᱟᱠᱟᱫ ᱛᱟᱦᱮᱱᱟ᱾ ᱛᱚ ᱜᱟᱛᱮ ᱠᱚ, ᱚᱸᱰᱮᱱ ᱠᱚ ᱯᱩᱞᱤᱥ ᱟᱨ ᱚᱸᱰᱮᱱ ᱠᱚ, ᱢᱮᱛᱟᱜ ᱢᱮ, ᱚᱸᱰᱮᱱ ᱠᱚ ᱯᱩᱞᱤᱥ ᱟᱨ ᱚᱸᱰᱮᱱ ᱠᱚ ᱡᱟᱢᱛᱟᱲᱟ ᱡᱮᱞᱟ ᱨᱮᱱ ᱯᱩᱞᱤᱥ ᱠᱚ ᱟᱹᱰᱤ ᱟᱭᱢᱟ ᱥᱟᱨᱦᱟᱣ, ᱡᱟᱦᱟᱸ ᱫᱚ ᱱᱩᱠᱩ 1-2 ᱜᱷᱚᱱᱴᱟ ᱨᱮᱜᱮ ᱱᱩᱭᱟᱜ ᱜᱨᱮᱯᱛᱟᱨᱟᱜ ᱦᱩᱭᱮᱱ ᱛᱟᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱜᱼᱚᱭ ᱵᱚᱱ ᱵᱟᱲᱟᱭ ᱠᱮᱫ᱾ ᱛᱚ ᱡᱟᱦᱟᱸᱭ ᱠᱚ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱡᱮᱢᱚᱱ ᱡᱚᱛᱚ ᱦᱚᱲ ᱴᱷᱮᱱ ᱱᱚᱣᱟ ᱵᱷᱤᱰᱤᱭᱳ ᱪᱟᱞᱟᱜ ᱛᱟᱵᱚᱱ ᱢᱟ ᱟᱨ ᱵᱚᱱ ᱵᱟᱲᱟᱭ ᱫᱟᱲᱮᱭᱟᱜ ᱢᱟ᱾ ᱛᱚ ᱛᱮᱦᱮᱧᱟᱜ ᱵᱷᱤᱰᱤᱭᱳ ᱨᱮ